ᱥᱟᱱᱟᱢ ᱜᱟᱛᱮ ᱠᱚᱜᱮ ᱤᱧ ᱥᱟᱦᱤᱞ ᱫᱟᱫᱟ ᱯᱟᱥᱴᱟ ᱥᱮᱱ ᱠᱷᱚᱱ ᱞᱟᱥᱟᱲᱦᱮᱫ ᱜᱮ ᱜᱚᱰ ᱡᱚᱦᱟᱨ᱾ ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱜᱟᱛᱮ ᱠᱚᱣᱟᱜ ᱜᱮ ᱥᱟᱹᱜᱩᱱ ᱫᱟᱨᱟᱢ᱾ ᱟᱥᱚᱜ ᱟᱹᱧ ᱢᱟᱨᱟᱝ ᱵᱩᱨᱩ ᱡᱟᱦᱮᱨ ᱟᱭᱳ ᱛᱤᱠᱤᱱᱟᱜ ᱫᱟᱭᱟ ᱫᱩᱞᱟᱹᱲ ᱛᱮ ᱡᱚᱛᱚ ᱦᱚᱲ ᱜᱮ ᱠᱩᱥᱤ ᱨᱮ ᱨᱟᱹᱥᱠᱟᱹ ᱨᱮ ᱢᱮᱱᱟᱜ ᱵᱚᱱᱟ᱾ ᱛᱚᱵᱮ ᱜᱟᱛᱮ ᱠᱚ, ᱫᱮᱞᱟ ᱵᱚᱱ ᱮᱛᱚᱦᱚᱵᱟ ᱡᱟᱣ ᱫᱤᱱ ᱞᱮᱠᱟᱜᱮ ᱛᱮᱦᱮᱧ ᱨᱮᱱᱟᱝ ᱥᱟᱭᱨᱤ ᱚᱱᱚᱬᱦᱮ ᱟᱠᱷᱲᱟ᱾ ᱟᱸᱡᱚᱢ ᱟᱵᱚᱱ ᱛᱮᱦᱮᱧ ᱨᱮᱱᱟᱜ ᱢᱤᱫ ᱨᱳᱢᱟᱱᱴᱤᱠ ᱥᱟᱭᱨᱤ ᱚᱱᱚᱬᱦᱮ᱾ ᱥᱟᱭᱨᱤ ᱚᱱᱚᱬᱦᱮ ᱨᱮᱱᱟᱜ ᱧᱩᱛᱩᱢ ᱛᱟᱵᱚᱱ ᱫᱚ ᱯᱩᱨᱩᱵ ᱱᱟᱠᱷᱟ ᱨᱮ ᱦᱮᱸᱫᱮ ᱨᱤᱢᱤᱞ, ᱟᱢ ᱫᱚ ᱮ ᱢᱟᱹᱭ ᱯᱤᱨᱤᱞ ᱯᱤᱨᱤᱞ᱾ ᱯᱩᱨᱩᱵ ᱱᱟᱠᱷᱟ ᱨᱮ ᱦᱮᱸᱫᱮ ᱨᱤᱢᱤᱞ, ᱟᱢ ᱫᱚ ᱮ ᱢᱟᱹᱭ ᱯᱤᱨᱤᱞ ᱯᱤᱨᱤᱞ᱾ ᱯᱩᱨᱩᱵ ᱱᱟᱠᱷᱟ ᱨᱮ ᱦᱮᱸᱫᱮ ᱨᱤᱢᱤᱞ, ᱟᱢ ᱫᱚ ᱮ ᱢᱟᱹᱭ ᱯᱤᱨᱤᱞ ᱯᱤᱨᱤᱞ᱾ ᱯᱩᱨᱩᱵ ᱱᱟᱠᱷᱟ ᱨᱮ ᱦᱮᱸᱫᱮ ᱨᱤᱢᱤᱞ ᱮ ᱢᱟᱹᱭ, ᱯᱚᱪᱷᱤᱢ ᱱᱟᱠᱷᱟ ᱨᱮ ᱦᱩᱰᱩᱨ ᱵᱤᱡᱽᱞᱤ᱾ ᱯᱩᱨᱩᱵ ᱱᱟᱠᱷᱟ ᱨᱮ ᱦᱮᱸᱫᱮ ᱨᱤᱢᱤᱞ ᱮ ᱢᱟᱹᱭ, ᱯᱚᱪᱷᱤᱢ ᱱᱟᱠᱷᱟ ᱨᱮ ᱦᱩᱰᱩᱨ ᱵᱤᱡᱽᱞᱤ᱾ ᱡᱷᱤᱯᱤᱨ ᱡᱟᱹᱲᱤ ᱨᱮᱜᱮ ᱟᱢ ᱥᱟᱶ ᱧᱟᱯᱟᱢ ᱥᱮᱱᱟᱹᱧ, ᱮᱜᱳ ᱥᱚᱦᱟᱜᱤᱭᱟᱹ ᱥᱟᱹᱸᱡᱽᱞᱤ᱾ ᱡᱷᱤᱯᱤᱨ ᱡᱟᱹᱲᱤ ᱨᱮᱜᱮ ᱟᱢ ᱥᱟᱶ ᱧᱟᱯᱟᱢ ᱥᱮᱱᱟᱹᱧ, ᱮᱜᱳ ᱥᱚᱦᱟᱜᱤᱭᱟᱹ ᱥᱟᱹᱸᱡᱽᱞᱤ᱾ ᱧᱟᱯᱟᱢ ᱟᱞᱟᱝ ᱢᱮᱱᱛᱮ ᱱᱮᱰᱟ ᱛᱟᱦᱮᱸ ᱠᱟᱱᱟ, ᱡᱷᱤᱴᱟᱹᱥ ᱦᱚᱭ ᱨᱮ ᱦᱮᱞᱠᱟ ᱦᱤᱞᱠᱤ᱾ ᱧᱟᱯᱟᱢ ᱟᱞᱟᱝ ᱢᱮᱱᱛᱮ ᱱᱮᱰᱟ ᱛᱟᱦᱮᱸ ᱠᱟᱱᱟ, ᱡᱷᱤᱴᱟᱹᱥ ᱦᱚᱭ ᱨᱮ ᱦᱮᱞᱠᱟ ᱦᱤᱞᱠᱤ᱾ ᱟᱥᱟ ᱢᱚᱱᱮ ᱛᱤᱧ ᱫᱚ ᱵᱚᱦᱮᱞ ᱵᱟᱦᱟᱣᱮᱱᱟ, ᱥᱟᱛᱮ ᱫᱟᱜ ᱨᱮ ᱪᱷᱤᱞᱠᱟᱹ ᱪᱷᱤᱞᱠᱤ᱾ ᱟᱥᱟ ᱢᱚᱱᱮ ᱛᱤᱧ ᱫᱚ ᱵᱚᱦᱮᱞ ᱵᱟᱦᱟᱣᱮᱱᱟ, ᱥᱟᱛᱮ ᱫᱟᱜ ᱨᱮ ᱪᱷᱤᱞᱠᱟᱹ ᱪᱷᱤᱞᱠᱤ᱾ ᱦᱮᱸᱫᱮ ᱨᱤᱢᱤᱞ ᱜᱮᱪᱚᱭ ᱵᱟᱹᱭᱨᱤᱭᱮᱱᱟ ᱵᱟᱪᱷᱟ, ᱧᱮᱯᱮᱞ ᱧᱟᱯᱟᱢ ᱥᱟᱹᱜᱩᱱ ᱵᱮᱲᱟ᱾ ᱦᱮᱸᱫᱮ ᱨᱤᱢᱤᱞ ᱜᱮᱪᱚᱭ ᱵᱟᱹᱭᱨᱤᱭᱮᱱᱟ ᱵᱟᱪᱷᱟ, ᱧᱮᱯᱮᱞ ᱧᱟᱯᱟᱢ ᱥᱟᱹᱜᱩᱱ ᱵᱮᱲᱟ᱾ ᱛᱟᱨᱟ ᱪᱚᱜ ᱪᱮᱨᱮᱡ ᱛᱟᱨᱟ ᱛᱟᱦᱮᱸᱭᱮᱱᱟ, ᱠᱟᱥᱟᱭᱮᱱᱟ ᱥᱤᱵᱤᱞ ᱯᱮᱲᱟ᱾ ᱛᱟᱨᱟ ᱪᱚᱜ ᱪᱮᱨᱮᱡ ᱛᱟᱨᱟ ᱛᱟᱦᱮᱸᱭᱮᱱᱟ, ᱠᱟᱥᱟᱭᱮᱱᱟ ᱥᱤᱵᱤᱞ ᱯᱮᱲᱟ᱾ ᱱᱟᱹᱭ ᱢᱩᱰᱩ ᱥᱚᱸᱜᱷᱟ ᱪᱮᱦᱮᱞ ᱪᱮᱯᱮᱞᱮᱱᱟ, ᱫᱟᱨᱮ ᱱᱟᱹᱲᱤ ᱨᱤᱛᱟᱹᱭᱮᱱᱟ᱾ ᱱᱟᱹᱭ ᱥᱚᱸᱜᱷᱟ ᱢᱩᱰᱩ ᱪᱮᱦᱮᱞ ᱪᱮᱯᱮᱞᱮᱱᱟ, ᱫᱟᱨᱮ ᱱᱟᱹᱲᱤ ᱨᱤᱛᱟᱹᱭᱮᱱᱟ᱾ ᱠᱟᱜᱚᱡᱽ ᱰᱷᱚᱸᱜᱟ ᱪᱤᱴᱷᱤ ᱥᱚᱵᱚᱨ ᱱᱟᱠᱷᱟ ᱫᱟᱜ ᱨᱮ ᱟᱢ ᱧᱩᱛᱩᱢ ᱵᱷᱮᱡᱟᱭᱮᱱᱟ᱾ ᱠᱟᱜᱚᱡᱽ ᱰᱷᱚᱸᱜᱟ ᱪᱤᱴᱷᱤ ᱥᱚᱵᱚᱨ ᱱᱟᱠᱷᱟ ᱫᱟᱜ ᱨᱮ ᱟᱢ ᱧᱩᱛᱩᱢ ᱵᱷᱮᱡᱟᱭᱮᱱᱟ᱾ ᱟᱞᱚᱢ ᱨᱚᱪᱚ ᱫᱟᱨᱮ ᱠᱩᱪᱤ ᱠᱟᱬᱫᱤ ᱢᱚᱱᱮ, ᱩᱭᱦᱟᱹᱨ ᱠᱟᱹᱧ ᱢᱮ ᱥᱮᱛᱟᱜ ᱥᱤᱸᱜᱟᱹᱲ᱾ ᱟᱞᱚᱢ ᱨᱚᱪᱚ ᱫᱟᱨᱮ ᱠᱩᱪᱤ ᱠᱟᱬᱫᱤ ᱢᱚᱱᱮ, ᱩᱭᱦᱟᱹᱨ ᱠᱟᱹᱧ ᱢᱮ ᱥᱮᱛᱟᱜ ᱥᱤᱸᱜᱟᱹᱲ᱾ ᱵᱟᱹᱭᱥᱟᱹᱠᱷ ᱵᱟᱹᱨᱰᱩ ᱞᱮᱠᱟ ᱜᱩᱨᱞᱟᱹ ᱜᱩᱨᱞᱤ ᱮ ᱢᱟᱹᱭ, ᱟᱢ ᱨᱮᱜᱮ ᱤᱧᱟᱜ ᱫᱩᱞᱟᱹᱲ᱾ ᱵᱟᱹᱭᱥᱟᱹᱠᱷ ᱵᱟᱹᱨᱰᱩ ᱞᱮᱠᱟ ᱜᱩᱨᱞᱟᱹ ᱜᱩᱨᱞᱤ ᱮ ᱢᱟᱹᱭ, ᱟᱢ ᱨᱮᱜᱮ ᱤᱧᱟᱜ ᱫᱩᱞᱟᱹᱲ᱾ ᱟᱢ ᱵᱮᱜᱚᱨ ᱤᱧᱟᱜ ᱡᱤᱣᱤ ᱡᱚᱞᱚᱱ ᱜᱮᱭᱟ, ᱚᱞᱚᱱ ᱞᱤᱠᱷᱚᱱ ᱵᱮᱠᱟᱨ ᱜᱮᱭᱟ᱾ ᱟᱢ ᱵᱮᱜᱚᱨ ᱤᱧᱟᱜ ᱡᱤᱣᱤ ᱡᱚᱞᱚᱱ ᱜᱮᱭᱟ, ᱚᱱᱚᱞ ᱞᱤᱠᱷᱚᱱ ᱵᱮᱠᱟᱨ ᱜᱮᱭᱟ᱾ ᱟᱢᱮᱢ ᱛᱟᱦᱮᱱ ᱨᱮᱫᱚ ᱤᱧᱟᱜ ᱥᱩᱨ ᱥᱩᱯᱩᱨ, ᱱᱚᱣᱟ ᱫᱷᱟᱹᱨᱛᱤ ᱥᱟᱹᱨᱯᱷᱟᱹ ᱜᱮᱭᱟ᱾ ᱟᱢᱮᱢ ᱛᱟᱦᱮᱱ ᱨᱮᱫᱚ ᱤᱧᱟᱜ ᱥᱩᱨ ᱥᱩᱯᱩᱨ, ᱱᱚᱣᱟ ᱫᱷᱟᱹᱨᱛᱤ ᱥᱟᱹᱨᱯᱷᱟᱹ ᱜᱮᱭᱟ᱾ ᱟᱞᱚᱢ ᱦᱤᱫᱤᱡᱟ ᱢᱟᱹᱭ, ᱟᱞᱚᱢ ᱜᱟᱹᱫᱩᱡᱟ ᱢᱟᱹᱭ, ᱥᱮᱴᱮᱨᱚᱜ ᱜᱮ ᱥᱤᱛᱩᱝ ᱨᱩᱴᱷᱤ᱾ ᱟᱞᱚᱢ ᱦᱤᱫᱤᱡᱟ ᱢᱟᱹᱭ, ᱟᱞᱚᱢ ᱜᱟᱹᱫᱩᱡᱟ ᱢᱟᱹᱭ, ᱥᱮᱴᱮᱨᱚᱜ ᱜᱮ ᱥᱤᱛᱩᱝ ᱨᱩᱴᱷᱤ, ᱨᱟᱹᱭᱞᱟᱹ ᱨᱩᱴᱷᱤ ᱛᱟᱞᱟ ᱨᱤᱭᱚᱞ ᱨᱚᱭᱚᱞ ᱦᱟᱯᱮ, ᱧᱟᱯᱟᱢ ᱟᱞᱟᱝ ᱫᱷᱟᱞᱯᱟ ᱜᱷᱟᱹᱴᱤ, ᱨᱟᱹᱭᱞᱟᱹ ᱨᱩᱴᱷᱤ ᱥᱤᱛᱩᱝ ᱨᱤᱭᱚᱞ ᱨᱚᱭᱚᱞ ᱦᱟᱯᱮ, ᱧᱟᱯᱟᱢ ᱟᱞᱟᱝ ᱫᱷᱟᱞᱯᱟ ᱜᱷᱟᱹᱴᱤ᱾ ᱟᱞᱚᱢ ᱦᱤᱫᱤᱡᱟ ᱢᱟᱹᱭ, ᱟᱞᱚᱢ ᱜᱟᱹᱫᱩᱡᱟ ᱢᱟᱹᱭ, ᱥᱮᱴᱮᱨᱚᱜ ᱜᱮ ᱥᱤᱛᱩᱝ ᱨᱩᱴᱷᱤ᱾ ᱟᱞᱚᱢ ᱦᱤᱫᱤᱡᱟ ᱢᱟᱹᱭ, ᱟᱞᱚᱢ ᱜᱟᱹᱫᱩᱡᱟ ᱢᱟᱹᱭ, ᱥᱮᱴᱮᱨᱚᱜ ᱜᱮ ᱥᱤᱛᱩᱝ ᱨᱩᱴᱷᱤ, ᱨᱟᱹᱭᱞᱟᱹ ᱨᱩᱴᱷᱤ ᱛᱟᱞᱟ ᱨᱤᱭᱚᱞ ᱨᱚᱭᱚᱞ ᱦᱟᱯᱮ, ᱧᱟᱯᱟᱢ ᱟᱞᱟᱝ ᱫᱷᱟᱞᱯᱟ ᱜᱷᱟᱹᱴᱤ, ᱨᱟᱹᱭᱞᱟᱹ ᱨᱩᱴᱷᱤ ᱛᱟᱞᱟ ᱨᱤᱭᱚᱞ ᱨᱚᱭᱚᱞ ᱦᱟᱯᱮ, ᱧᱟᱯᱟᱢ ᱟᱞᱟᱝ ᱫᱷᱟᱞᱯᱟ ᱜᱷᱟᱹᱴᱤ᱾ ᱜᱚᱭᱴᱷᱟ ᱦᱟᱞᱟᱝ ᱦᱟᱞᱟᱝ ᱟᱢ ᱫᱚ ᱦᱤᱡᱩᱜ ᱢᱮ ᱱᱟᱦᱟᱜ, ᱤᱧ ᱫᱚ ᱜᱟᱹᱭ ᱜᱩᱯᱤ ᱜᱩᱯᱤ᱾ ᱜᱚᱭᱴᱷᱟ ᱦᱟᱞᱟᱝ ᱦᱟᱞᱟᱝ ᱟᱢ ᱫᱚ ᱦᱤᱡᱩᱜ ᱢᱮ ᱱᱟᱦᱟᱜ, ᱤᱧ ᱫᱚ ᱜᱟᱹᱭ ᱜᱩᱯᱤ ᱜᱩᱯᱤ᱾ ᱟᱯᱮ ᱢᱩᱰᱩ ᱟᱲᱟ ᱠᱟᱫᱟᱢ ᱡᱷᱩᱲ ᱫᱟᱱᱟᱝ, ᱧᱟᱯᱟᱢ ᱟᱞᱟᱝ ᱦᱟᱹᱯᱤ ᱦᱟᱹᱯᱤ᱾ ᱟᱯᱮ ᱢᱩᱰᱩ ᱟᱲᱟ ᱠᱟᱫᱟᱢ ᱡᱷᱩᱲ ᱫᱟᱱᱟᱝ, ᱧᱟᱯᱟᱢ ᱟᱞᱟᱝ ᱦᱟᱹᱯᱤ ᱦᱟᱹᱯᱤ᱾ ᱮᱱᱦᱚᱸ ᱟᱢᱟᱜ ᱤᱧᱟᱜ ᱱᱚᱣᱟ ᱥᱤᱵᱤᱞ ᱫᱩᱞᱟᱹᱲ, ᱛᱤᱥᱦᱚᱸ ᱮ ᱢᱟᱹᱭ ᱵᱟᱞᱟᱝ ᱛᱚᱯᱟᱜᱽ᱾ ᱮᱱᱦᱚᱸ ᱟᱢᱟᱜ ᱤᱧᱟᱜ ᱱᱚᱣᱟ ᱥᱤᱵᱤᱞ ᱫᱩᱞᱟᱹᱲ, ᱛᱤᱥᱦᱚᱸ ᱮ ᱢᱟᱹᱭ ᱵᱟᱞᱟᱝ ᱛᱚᱯᱟᱜᱽ᱾ ᱦᱮᱸᱫᱮ ᱦᱟᱫᱟᱨ ᱨᱤᱢᱤᱞ ᱵᱟᱹᱭᱨᱤ ᱟᱞᱟᱝ ᱨᱮᱦᱚᱸᱭ, ᱥᱚᱲᱚᱢ ᱥᱟᱹᱜᱟᱹᱭ ᱵᱟᱞᱟᱝ ᱵᱟᱯᱟᱜᱽ᱾ ᱦᱮᱸᱫᱮ ᱦᱟᱫᱟᱨ ᱨᱤᱢᱤᱞ ᱵᱟᱹᱭᱨᱤ ᱟᱞᱟᱝ ᱨᱮᱦᱚᱸᱭ, ᱥᱚᱲᱚᱢ ᱥᱟᱹᱜᱟᱹᱭ ᱵᱟᱞᱟᱝ ᱵᱟᱯᱟᱜᱽ᱾ ᱥᱟᱲᱟ ᱥᱟᱹᱛᱤᱧ ᱵᱮᱲᱟᱢ ᱩᱭᱦᱟᱹᱨ ᱜᱚᱫᱤᱧ ᱨᱮᱫᱚ, ᱢᱮᱥᱮᱡᱟᱹᱧ ᱢᱮ ᱦᱟᱭ ᱦᱮᱞᱳ᱾ ᱥᱟᱲᱟ ᱥᱟᱹᱛᱤᱧ ᱵᱮᱲᱟᱢ ᱩᱭᱦᱟᱹᱨ ᱜᱚᱫᱤᱧ ᱨᱮᱫᱚ, ᱢᱮᱥᱮᱡᱟᱹᱧ ᱢᱮ ᱦᱟᱭ ᱦᱮᱞᱳ᱾ ᱟᱢᱟᱜ ᱟᱹᱠᱩᱛ ᱢᱚᱱᱮᱧ ᱥᱩᱢᱟᱹᱱ ᱥᱟᱶᱟᱨ ᱜᱮᱭᱟ, ᱛᱮᱞᱟ ᱦᱟᱹᱢᱟᱹᱧ ᱞᱚᱞᱚ ᱞᱚᱞᱚ᱾ ᱟᱢᱟᱜ ᱟᱹᱠᱩᱛ ᱢᱚᱱᱮᱧ ᱥᱩᱢᱟᱹᱱ ᱥᱟᱶᱟᱨ ᱜᱮᱭᱟ, ᱛᱮᱞᱟ ᱦᱟᱹᱢᱟᱹᱧ ᱞᱚᱞᱚ ᱞᱚᱞᱚ, ᱛᱮᱞᱟ ᱦᱟᱹᱢᱟᱹᱧ ᱞᱚᱞᱚ ᱞᱚᱞᱚ, ᱛᱮᱞᱟ ᱦᱟᱹᱢᱟᱹᱧ ᱞᱚᱞᱚ ᱞᱚᱞᱚ᱾ ᱦᱮᱸ, ᱛᱚᱵᱮ ᱜᱟᱛᱮ ᱠᱚ, ᱛᱮᱦᱮᱧ ᱨᱮᱱᱟᱝ ᱥᱟᱭᱨᱤ ᱚᱱᱚᱬᱦᱮ ᱯᱩᱨᱩᱵ ᱱᱟᱠᱷᱟ ᱨᱮ ᱦᱮᱸᱫᱮ ᱨᱤᱢᱤᱞ, ᱟᱢ ᱫᱚ ᱮ ᱢᱟᱹᱭ ᱯᱤᱨᱤᱞ ᱯᱤᱨᱤᱞ, ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱠᱟᱛᱮ ᱫᱚ ᱵᱟᱲᱮ ᱯᱮ ᱵᱟᱲᱟᱭ ᱦᱚᱪᱚᱧ ᱛᱟᱵᱚᱱᱟ᱾ ᱥᱟᱶᱛᱮ ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱥᱟᱶᱛᱮ ᱞᱟᱭᱤᱠ ᱥᱮᱭᱟᱨ ᱦᱚᱸ ᱟᱞᱚ ᱯᱮ ᱦᱤᱲᱤᱧ ᱛᱟᱵᱚᱱᱟ, ᱥᱟᱶᱛᱮ ᱥᱩᱨ ᱨᱮ ᱢᱮᱱᱟᱜ ᱵᱮᱞ ᱟᱭᱠᱚᱱ ᱯᱨᱮᱥ ᱦᱚᱸ ᱟᱞᱚ ᱯᱮ ᱦᱤᱲᱤᱧ ᱛᱟᱵᱚᱱᱟ᱾ ᱪᱮᱫᱟᱜ ᱥᱮ ᱵᱟᱝᱢᱟ ᱫᱤᱱᱟᱹᱢ ᱦᱤᱞᱳᱜ ᱡᱟᱦᱟᱸ ᱜᱮ ᱟᱯᱮ ᱞᱟᱜᱟᱱ ᱛᱮ ᱦᱟᱲᱟᱢ ᱥᱚᱲᱚᱢ ᱡᱚᱡᱚ ᱪᱚᱢ ᱠᱚᱨᱮ ᱥᱟᱭᱨᱤ ᱚᱱᱚᱬᱦᱮ ᱟᱯᱞᱳᱰᱚᱜᱼᱟ, ᱟᱹᱰᱤ ᱩᱥᱟᱹᱨᱟ ᱠᱷᱚᱱ ᱩᱥᱟᱹᱨᱟ ᱛᱮᱯᱮ ᱧᱟᱢ ᱫᱟᱲᱮᱭᱟᱜ ᱛᱟᱵᱚᱱᱟ᱾ ᱛᱚᱵᱮ ᱫᱮᱞᱟ ᱵᱚᱱ ᱛᱟᱦᱮᱱ ᱢᱟ ᱛᱟᱺᱜᱤ ᱨᱮ, ᱧᱟᱯᱟᱢ ᱟᱵᱚᱱ ᱫᱚᱥᱟᱨ ᱥᱟᱭᱨᱤ ᱚᱱᱚᱬᱦᱮ ᱨᱮ᱾ ᱛᱟᱦᱮᱱᱟᱹᱧ ᱤᱧ ᱜᱮ ᱥᱟᱦᱤᱞ ᱫᱟᱫᱟ᱾ ᱡᱚᱦᱟᱨ, ᱜᱩᱰ ᱵᱟᱭ᱾